ᱛᱮᱦᱮᱧᱟᱜ ᱦᱩᱫᱤᱥ᱾ ᱟᱭᱢᱟ ᱫᱤᱱ ᱵᱟᱫ ᱱᱚᱣᱟ ᱠᱟᱹᱦᱱᱤ ᱵᱚᱱ ᱟᱸᱡᱚᱢ ᱞᱟᱹᱜᱤᱫᱚᱜ ᱠᱟᱱᱟ᱾ ᱢᱤᱫᱴᱮᱱ ᱛᱟᱹᱨᱩᱵ ᱟᱨ ᱜᱟᱫᱷᱟ ᱛᱟᱞᱟᱨᱮ ᱟᱠᱟᱡᱤ ᱮᱦᱚᱵ ᱮᱱᱟ᱾ ᱜᱟᱫᱷᱟ ᱫᱚᱭ ᱢᱮᱱ ᱠᱮᱫᱟ, "ᱜᱷᱟᱥ ᱨᱮᱭᱟᱜ ᱨᱚᱝ ᱫᱚ ᱱᱤᱞ ᱜᱮᱭᱟ᱾" ᱢᱮᱱᱠᱷᱟᱱ ᱛᱟᱹᱨᱩᱵ ᱫᱚᱭ ᱨᱚᱲ ᱨᱩᱣᱟᱹᱲ ᱠᱮᱫᱟ, "ᱵᱟᱝᱟ, ᱜᱷᱟᱥ ᱫᱚ ᱦᱟᱹᱨᱭᱟᱹᱲ ᱜᱮ ᱛᱟᱦᱮᱱ ᱠᱟᱱᱟ᱾" ᱵᱟᱱᱟᱨ ᱦᱚᱲ ᱛᱟᱞᱟᱨᱮ ᱟᱹᱰᱤ ᱠᱤᱱ ᱨᱚᱯᱚᱲ ᱮᱱᱟ᱾ ᱠᱟᱛᱷᱟ ᱟᱹᱣᱨᱤ ᱞᱟᱦᱟᱜ ᱨᱮ ᱠᱤᱱ ᱜᱚᱴᱟ ᱠᱮᱫᱟ ᱡᱮ ᱱᱚᱣᱟ ᱢᱟᱢᱞᱟ ᱫᱚ ᱠᱩᱞ ᱴᱷᱮᱱ ᱞᱟᱝ ᱤᱫᱤᱭᱟ, ᱚᱠᱚᱭ ᱫᱚ ᱵᱤᱨ ᱨᱮᱱ ᱨᱟᱡᱟ ᱠᱟᱱᱟᱭ᱾ ᱠᱩᱞ ᱫᱚ ᱟᱹᱰᱤ ᱱᱤᱨᱟᱹᱭ ᱛᱮ ᱟᱡᱟᱜ ᱫᱟᱸᱫᱮᱨ ᱨᱮᱭᱮ ᱫᱩᱲᱩᱵ ᱟᱠᱟᱱ ᱛᱟᱦᱮᱸ ᱠᱟᱱᱟ᱾ ᱜᱟᱫᱷᱟ ᱦᱚᱸ ᱟᱹᱰᱤ ᱫᱷᱟᱣᱲᱟ ᱫᱷᱟᱹᱣᱲᱤ ᱨᱮᱭᱮ ᱛᱟᱦᱮᱸ ᱠᱟᱱᱟ᱾ ᱟᱡᱟᱜ ᱠᱟᱛᱷᱟ ᱫᱚᱦᱚᱭ ᱞᱟᱹᱜᱤᱫ ᱜᱟᱫᱷᱟ ᱫᱚ ᱟᱸᱴ ᱟᱲᱟᱝ ᱛᱮᱭᱮ ᱢᱮᱱ ᱠᱮᱫᱟ ᱡᱮ, "ᱨᱟᱡᱟ ᱥᱟᱦᱮᱵ, ᱪᱮᱫ ᱜᱷᱟᱥ ᱨᱮᱭᱟᱜ ᱨᱚᱝ ᱫᱚ ᱵᱟᱝ ᱱᱤᱞᱟ?" ᱨᱟᱡᱟ ᱫᱚ ᱛᱷᱚᱲᱟ ᱜᱷᱟᱹᱲᱤᱡ ᱮ ᱦᱩᱫᱤᱥ ᱠᱮᱫᱟ ᱟᱨᱮ ᱨᱚᱲ ᱠᱮᱫᱟ, "ᱦᱮᱸ᱾" ᱜᱟᱫᱷᱟ ᱫᱚ ᱟᱹᱰᱤᱭᱮ ᱠᱩᱥᱤᱭᱮᱱᱟ ᱟᱨᱮ ᱢᱮᱱ ᱠᱮᱫᱟ, "ᱨᱟᱡᱟ ᱥᱟᱦᱮᱵ, ᱩᱱᱤ ᱫᱚ ᱠᱟᱛᱷᱟ ᱟᱸᱡᱚᱢ ᱞᱟᱹᱜᱤᱫ ᱮ ᱵᱟᱝᱮᱫ ᱠᱟᱱᱟ ᱟᱨ ᱟᱹᱣᱲᱤᱭᱟᱜ ᱛᱮ ᱤᱧ ᱥᱟᱶᱛᱮᱭᱮ ᱟᱠᱷᱟᱡᱤᱜ ᱠᱟᱱᱟ᱾ ᱩᱱᱤᱭᱟᱜ ᱵᱮᱣᱦᱟᱨ ᱛᱮ ᱟᱹᱰᱤ ᱜᱤᱧ ᱢᱩᱥᱠᱤᱞ ᱟᱠᱟᱱᱟ᱾ ᱪᱮᱫ ᱱᱩᱭᱮᱢ ᱥᱟᱹᱡᱟᱹᱭ ᱠᱮᱭᱟ?" ᱵᱤᱱ ᱵᱤᱞᱚᱢ ᱛᱮ ᱠᱩᱞ ᱫᱚ ᱛᱟᱹᱨᱩᱵ 1 ᱥᱟᱞ ᱡᱮᱦᱮᱞᱚᱜ ᱨᱮᱭᱟᱜ ᱮ ᱥᱟᱹᱡᱟᱹᱭᱮ ᱦᱩᱠᱩᱢ ᱠᱮᱫᱟ᱾ ᱜᱟᱫᱷᱟ ᱫᱚ ᱟᱹᱰᱤ ᱠᱩᱥᱤᱭᱮ ᱛᱟᱦᱮᱸ ᱠᱟᱱᱟ᱾ ᱩᱱᱤ ᱫᱚ ᱵᱮᱲᱦᱟᱭ ᱛᱮ ᱟᱹᱪᱩᱨ ᱟᱹᱪᱩᱨ ᱛᱮ ᱟᱡᱟᱜ ᱡᱤᱛᱟᱹᱣ ᱨᱮᱭᱟᱜ ᱮ ᱠᱩᱥᱤᱭᱮ ᱢᱟᱱᱟᱣᱮᱫ ᱛᱟᱦᱮᱸ ᱠᱟᱱᱟ᱾ ᱱᱚᱣᱟ ᱪᱤᱜᱟᱹᱨᱤ ᱠᱟᱛᱷᱟ ᱛᱮ ᱢᱩᱥᱠᱤᱞ ᱛᱟᱹᱨᱩᱵ ᱫᱚ ᱠᱩᱞ ᱮ ᱢᱮᱛᱟᱫᱮᱭᱟ, "ᱟᱢ ᱫᱚ ᱤᱧ ᱥᱟᱶᱛᱮ ᱱᱚᱣᱟ ᱵᱮᱦᱚᱠ ᱪᱮᱫᱟᱜ ᱮᱢ ᱪᱤᱠᱟ ᱠᱮᱫᱟ? ᱟᱢ ᱦᱚᱸᱢ ᱵᱟᱰᱟᱭ ᱜᱮᱭᱟ ᱡᱮ ᱜᱷᱟᱥ ᱫᱚ ᱦᱟᱹᱨᱭᱟᱹᱲ ᱜᱮᱭᱟ ᱢᱮᱱᱛᱮ?" ᱱᱚᱣᱟ ᱨᱮ ᱠᱩᱞ ᱫᱚᱭ ᱨᱚᱲ ᱨᱩᱣᱟᱹᱲ ᱠᱮᱫᱟ, "ᱟᱢ ᱫᱚ ᱴᱷᱤᱠ ᱜᱮᱢ ᱨᱚᱲ ᱟᱠᱟᱫᱟ, ᱜᱷᱟᱥ ᱫᱚ ᱦᱟᱹᱨᱭᱟᱹᱲ ᱜᱮᱭᱟ᱾ ᱛᱚᱵᱮ ᱟᱢ ᱫᱚ ᱠᱟᱹᱫ ᱨᱮᱭᱟᱜ ᱥᱟᱹᱡᱟᱹᱭ ᱫᱚ ᱪᱮᱫᱟᱜ ᱮᱢ ᱟᱸᱡᱚᱢ ᱟᱹᱫᱤᱧᱟ?" ᱠᱩᱞ ᱫᱚᱭ ᱨᱚᱲ ᱨᱩᱣᱟᱹᱲ ᱠᱮᱫᱟ, "ᱥᱟᱹᱨᱤᱭᱟᱜ ᱨᱚᱲ ᱤᱭᱟᱹᱛᱮ ᱥᱟᱹᱡᱟᱹᱭ ᱫᱚ ᱵᱟᱹᱧ ᱮᱢ ᱟᱠᱟᱫ ᱢᱮᱭᱟ᱾ ᱱᱚᱣᱟ ᱤᱭᱟᱹᱛᱮᱧ ᱥᱟᱹᱡᱟᱹᱭ ᱟᱠᱟᱫ ᱢᱮᱭᱟ, ᱮᱱᱛᱮ ᱟᱢ ᱫᱚ ᱵᱮᱵᱩᱡᱤᱡ ᱥᱟᱶᱛᱮ ᱟᱹᱣᱲᱤᱭᱟᱜ ᱛᱮᱢ ᱟᱠᱷᱟᱡᱤᱜ ᱠᱟᱱᱟ᱾ ᱟᱢ ᱚᱠᱚᱭ ᱨᱮᱫᱚ ᱩᱱᱤᱭᱟᱜ ᱟᱹᱠᱤᱞ ᱢᱮᱱᱟᱜ? ᱪᱮᱫᱟᱜ ᱢᱤᱫᱴᱮᱱ ᱠᱷᱟᱹᱞᱤ ᱵᱷᱟᱡᱟᱱ ᱛᱩᱞᱩᱡ ᱫᱚᱢ ᱟᱠᱷᱟᱡᱤᱜ ᱠᱟᱱᱟ? ᱟᱨᱦᱚᱸ ᱩᱯᱟᱹᱨ ᱛᱮ ᱱᱚᱣᱟ ᱰᱮᱫ ᱰᱮᱫ ᱠᱟᱛᱷᱟ ᱞᱟᱹᱜᱤᱫ ᱤᱧᱟᱹᱜ ᱥᱚᱢᱚᱭ ᱵᱮᱨᱵᱟᱫ ᱞᱟᱹᱜᱤᱫ ᱛᱮ ᱤᱧ ᱴᱷᱮᱱ ᱦᱤᱡᱩᱜ ᱞᱟᱹᱜᱤᱫ ᱮᱢ ᱵᱟᱪᱷᱟᱣᱱᱟ?" ᱮ ᱜᱟᱛᱮ ᱠᱚ, ᱥᱚᱥᱛᱚᱨ ᱯᱩᱛᱷᱤᱭᱮ ᱢᱮᱱᱮᱫ ᱠᱟᱱᱟ, ᱚᱠᱚᱭ ᱦᱚᱲ ᱥᱟᱢᱵᱲᱟᱣ ᱠᱟᱛᱮᱭᱮ ᱨᱚᱲᱮᱫ ᱠᱟᱱ, ᱩᱱᱤ ᱫᱚ ᱟᱹᱠᱤᱞᱟᱱᱤᱡ ᱮ ᱵᱤᱠᱟᱹᱜᱼᱟ, ᱟᱨ ᱚᱠᱚᱭᱟᱜ ᱡᱤᱣᱤ ᱠᱷᱟᱹᱛᱤᱨ ᱡᱚᱢᱟ ᱛᱟᱦᱮᱱ ᱠᱟᱱ, ᱩᱱᱤ ᱜᱮ ᱵᱩᱡᱷᱟᱹᱱᱛᱟᱨ ᱦᱚᱲᱮ ᱞᱮᱠᱷᱟᱜ ᱠᱟᱱᱟ᱾ ᱪᱮᱫ ᱟᱢ ᱟᱨ ᱤᱧ ᱱᱩᱭ ᱦᱚᱲ ᱞᱮᱠᱟ ᱠᱟᱛᱷᱟ ᱨᱮ ᱡᱷᱟᱹᱞᱤ ᱟᱠᱟᱱ ᱞᱟᱝ ᱛᱟᱦᱮᱱ ᱠᱟᱱᱟ? ᱥᱮ ᱦᱟᱯᱮ ᱜᱮ, ᱛᱮᱦᱮᱧ ᱥᱮᱛᱟᱜ ᱟᱢ ᱟᱨ ᱤᱧ ᱱᱚᱣᱟ ᱜᱚᱴᱟᱭ ᱡᱟᱹᱨᱩᱲᱟ᱾